ᱥᱟᱱᱟᱢ ᱠᱚ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱷᱤᱰᱤᱭᱳ ᱨᱮ᱾ ᱛᱚ ᱛᱮᱦᱮᱧᱟᱜ ᱡᱟᱦᱟᱸ ᱜᱟᱞᱚᱪ ᱥᱮ ᱩᱫᱩᱜ ᱥᱚᱫᱚᱨ ᱡᱟᱦᱟᱸ ᱦᱩᱭᱩᱜᱼᱟ, 2025 ᱥᱟᱞ ᱨᱮ ᱡᱟᱦᱟᱸᱭ 12 ᱪᱟᱱᱟᱪ ᱨᱮᱱ ᱡᱟᱦᱟᱸᱭ ᱚᱛᱱᱚᱜ ᱥᱟᱛᱟᱢ ᱨᱮᱱᱟᱜ ᱡᱟᱦᱟᱸᱭ ᱵᱤᱱᱤᱰᱤᱭᱟᱹ ᱠᱚ ᱢᱮᱱᱟᱜ ᱠᱚ ᱛᱟᱵᱚᱱᱟ, ᱩᱱᱠᱩᱣᱟᱜ ᱢᱤᱫ ᱵᱟᱨᱭᱟ ᱠᱩᱠᱞᱤ ᱱᱚᱰᱮ ᱟᱹᱜᱩ ᱦᱩᱭ ᱠᱟᱱᱟ᱾ ᱚᱱᱟ ᱤᱢᱯᱚᱨᱴᱮᱱᱴ ᱠᱩᱠᱞᱤ ᱜᱮ ᱱᱟᱥᱮᱱᱟᱜ ᱵᱚᱱ ᱧᱮᱞ ᱥᱟᱸᱜᱮᱭᱟ᱾ ᱯᱩᱭᱞᱩ ᱨᱮᱱᱟᱜ ᱡᱟᱦᱟᱸ ᱠᱩᱠᱞᱤ ᱢᱮᱱᱟᱜᱼᱟ, ᱫᱚᱨᱭᱟ ᱦᱮᱞᱠᱟᱣ ᱠᱟᱹᱢᱤᱛᱮ ᱜᱚᱲᱦᱚᱱᱚᱜ ᱠᱟᱱ ᱚᱛ ᱢᱩᱴᱷᱟᱹᱱ ᱠᱚ ᱪᱤᱛᱟᱹᱨ ᱥᱟᱞᱟᱜ, ᱢᱟᱱᱮ ᱪᱤᱛᱟᱹᱨ ᱛᱟᱞᱟᱛᱮ ᱜᱟᱞᱚᱪ ᱢᱮ, ᱴᱷᱤᱠ ᱜᱮᱭᱟ᱾ ᱞᱟᱦᱟ ᱥᱮᱨᱢᱟ ᱡᱟᱦᱟᱸ ᱠᱩᱠᱞᱤ ᱦᱮᱡ ᱟᱠᱟᱱᱟ, ᱚᱱᱟ ᱫᱚ ᱠᱟᱥᱴ ᱴᱚᱴᱷᱟ ᱦᱮᱡ ᱞᱮᱱᱟ᱾ ᱱᱮᱥ ᱱᱚᱣᱟ ᱢᱚᱴᱟᱢᱩᱴᱤ ᱤᱢᱯᱚᱨᱴᱮᱱᱴ ᱜᱮᱭᱟ, ᱴᱷᱤᱠ ᱜᱮᱭᱟ᱾ ᱚᱱᱟ ᱛᱟᱭᱚᱢ ᱡᱟᱦᱟᱸ ᱠᱩᱠᱞᱤ ᱢᱮᱱᱟᱜᱼᱟ, ᱯᱷᱤᱭᱚᱨᱰ ᱥᱮ ᱰᱟᱞᱢᱮᱥᱤᱭᱟ, ᱱᱚᱰᱮ ᱱᱟᱥᱮᱱᱟᱜ ᱥᱯᱮᱞᱤᱝ ᱢᱤᱥᱴᱮᱠ ᱢᱮᱱᱟᱜᱼᱟ, ᱰᱟᱞᱢᱮᱥᱤᱭᱟᱱ ᱦᱩᱭᱩᱜᱼᱟ᱾ ᱫᱚᱨᱭᱟ ᱠᱟᱛᱟ ᱜᱟᱨ ᱥᱚᱢᱯᱚᱨᱠᱚ ᱛᱮ ᱚᱞ ᱢᱮ, ᱴᱷᱤᱠ ᱜᱮᱭᱟ᱾ ᱚᱱᱟ ᱛᱟᱭᱚᱢ ᱠᱩᱠᱞᱤ, ᱡᱟᱦᱟᱸ ᱫᱚᱥᱟᱨ ᱠᱩᱠᱞᱤ ᱢᱮᱱᱟᱜᱼᱟ, ᱯᱨᱚᱵᱟᱞ ᱯᱟᱹᱪᱨᱤ ᱡᱟᱦᱟᱸ ᱚᱠᱟ ᱠᱚ ᱢᱮᱛᱟᱜ ᱠᱟᱱᱟ, ᱦᱮᱸ ᱥᱮ? ᱯᱨᱚᱵᱟᱞ ᱯᱟᱹᱪᱨᱤ ᱚᱠᱟ ᱠᱚ ᱢᱮᱛᱟᱜ ᱠᱟᱱᱟ, ᱟᱨ ᱯᱨᱚᱵᱟᱞ ᱯᱟᱹᱪᱨᱤ ᱜᱚᱲᱦᱚᱱ ᱨᱟᱠᱟᱵ ᱨᱮᱱᱟᱜ ᱥᱚᱨᱛᱚ ᱠᱚ ᱚᱞ ᱢᱮ᱾ ᱱᱚᱣᱟ ᱦᱚᱸ ᱤᱢᱯᱚᱨᱴᱮᱱᱴ ᱜᱮᱭᱟ᱾ ᱚᱱᱟ ᱛᱟᱭᱚᱢ ᱡᱟᱦᱟᱸ ᱠᱩᱠᱞᱤ ᱢᱮᱱᱟᱜᱼᱟ, ᱰᱮᱵᱷᱤᱥᱟᱜ ᱥᱟᱵᱤᱠ ᱦᱮᱲ ᱪᱟᱨᱠᱷᱟ ᱨᱮᱱᱟᱜ ᱯᱚᱭᱴᱷᱟ ᱠᱚ ᱚᱞ ᱢᱮ, ᱦᱮᱸ ᱥᱮ᱾ ᱰᱮᱵᱷᱤᱥᱟᱜ ᱡᱟᱦᱟᱸ ᱢᱮᱱᱟᱜᱼᱟ ᱦᱮᱲ ᱪᱟᱨᱠᱷᱟᱣ, ᱚᱱᱟ ᱨᱮᱱᱟᱜ ᱡᱟᱦᱟᱸ ᱯᱚᱭᱴᱷᱟ ᱠᱚ, ᱚᱱᱟ ᱚᱞ ᱢᱮ᱾ ᱟᱨ ᱥᱟᱵᱤᱠ ᱦᱮᱲ ᱪᱟᱨᱠᱷᱟᱣ ᱟᱨ ᱢᱚᱨᱩ ᱦᱮᱲ ᱪᱟᱨᱠᱷᱟᱣ ᱢᱩᱫᱽᱨᱮ ᱯᱷᱟᱨᱟᱠ ᱚᱞ ᱢᱮ, ᱴᱷᱤᱠ ᱜᱮᱭᱟ᱾ ᱚᱱᱟ ᱛᱟᱭᱚᱢ 3 ᱱᱟᱢᱵᱟᱨ ᱡᱟᱦᱟᱸ ᱠᱩᱠᱞᱤ ᱢᱮᱱᱟᱜᱼᱟ, ᱟᱭᱢᱟ ᱞᱮᱠᱟᱱ ᱫᱟᱜ ᱨᱮᱸᱡᱮᱫ ᱟᱹᱨᱤ ᱨᱮᱱᱟᱜ ᱠᱷᱟᱴᱚ ᱢᱟᱪᱷᱟ ᱜᱟᱞᱚᱪ ᱢᱮ, ᱦᱮᱸ ᱥᱮ᱾ ᱚᱱᱟ ᱥᱟᱶ ᱛᱮᱜᱮ ᱠᱩᱠᱞᱤ ᱡᱟᱦᱟᱸ ᱫᱚᱦᱚ ᱦᱩᱭ ᱠᱟᱱᱟ, ᱫᱟᱨᱮ ᱢᱩᱴᱷᱟᱹᱱ ᱫᱟᱜ ᱨᱮᱸᱡᱮᱫ ᱟᱨ ᱫᱟᱜ ᱥᱮᱲᱟ ᱨᱮᱸᱡᱮᱫ ᱯᱷᱟᱨᱟᱠ ᱚᱞ ᱢᱮ, ᱴᱷᱤᱠ ᱜᱮᱭᱟ᱾ ᱚᱱᱟ ᱛᱟᱭᱚᱢ ᱠᱩᱠᱞᱤ ᱢᱮᱱᱟᱜ ᱛᱟᱵᱚᱱᱟ ᱡᱮ ᱦᱟᱥᱟ ᱟᱴᱟᱞ ᱡᱟᱦᱟᱸ ᱥᱚᱭᱮᱞ ᱯᱨᱚᱯᱷᱟᱭᱤᱞ ᱚᱠᱟ ᱠᱚ ᱢᱮᱛᱟᱜ ᱠᱟᱱᱟ, ᱦᱟᱥᱟ ᱟᱴᱟᱞ ᱦᱟᱹᱴᱤᱧ ᱠᱚ ᱪᱤᱛᱟᱹᱨ ᱥᱟᱶᱛᱮ ᱩᱫᱩᱜ ᱢᱮ, ᱦᱮᱸ ᱥᱮ᱾ ᱚᱱᱟ ᱛᱟᱭᱚᱢ ᱠᱩᱠᱞᱤ ᱡᱟᱦᱟᱸ ᱢᱮᱱᱟᱜᱼᱟ, ᱮᱞᱩᱵᱷᱤᱭᱮᱥᱮᱱ ᱟᱨ ᱤᱞᱩᱵᱷᱤᱭᱮᱥᱮᱱ ᱢᱩᱫᱽᱨᱮ ᱯᱷᱟᱨᱟᱠ ᱚᱞ ᱢᱮ᱾ ᱚᱱᱟ ᱛᱟᱭᱚᱢ ᱡᱟᱦᱟᱸ ᱠᱩᱠᱞᱤ, ᱯᱮᱰᱚᱞ ᱯᱷᱟᱨ ᱟᱨ ᱯᱮᱰᱟᱞ ᱯᱷᱟᱨ ᱚᱠᱟ ᱚᱠᱟ ᱠᱚ ᱢᱮᱛᱟᱜ ᱠᱟᱱᱟ, ᱦᱮᱸ ᱥᱮ? ᱚᱱᱟ ᱥᱟᱶᱛᱮ ᱦᱟᱥᱟ ᱥᱤᱨᱡᱚᱱ ᱨᱮ ᱟᱹᱜᱤᱞ ᱡᱟᱦᱟᱸ ᱟᱹᱫᱤ ᱥᱤᱞᱟᱹ ᱠᱚ ᱢᱮᱛᱟᱜ ᱠᱟᱱᱟ, ᱟᱹᱜᱤᱞ ᱫᱷᱤᱨᱤᱭᱟᱱ ᱚᱨᱥᱚᱝ ᱚᱞ ᱢᱮ᱾ 8 ᱟᱱᱟᱝ ᱠᱩᱠᱞᱤ ᱦᱩᱭᱩᱜ ᱠᱟᱱᱟ, ᱢᱳᱣᱥᱩᱢᱤ ᱦᱚᱭᱞᱚᱝ ᱪᱮᱛᱟᱱ ᱡᱮᱴ ᱦᱚᱭᱟᱜ ᱚᱨᱥᱚᱝ ᱵᱤᱪᱟᱹᱨ ᱢᱮ, ᱴᱷᱤᱠ ᱜᱮᱭᱟ᱾ ᱢᱟᱱᱮ ᱢᱳᱣᱥᱩᱢᱤ ᱦᱚᱭ ᱪᱮᱛᱟᱱ ᱨᱮ ᱡᱮᱴ ᱦᱚᱭᱟᱜ ᱚᱠᱟ ᱞᱮᱠᱟ ᱚᱨᱥᱚᱝ ᱯᱟᱲᱟᱜ ᱠᱟᱱᱟ, ᱱᱚᱣᱟ ᱵᱤᱪᱟᱹᱨ ᱢᱮ, ᱦᱮᱸ ᱥᱮ᱾ ᱚᱱᱟ ᱥᱟᱶ ᱛᱮᱜᱮ ᱮᱞ ᱱᱤᱱᱳ ᱟᱨ ᱞᱟ ᱱᱤᱱᱟ᱾ ᱡᱩᱫᱤᱭᱳ ᱞᱟᱦᱟ ᱥᱮᱨᱢᱟ 2024 ᱨᱮ ᱮᱞ ᱱᱤᱱᱳ ᱨᱮᱱᱟᱜ ᱚᱨᱥᱚᱝ ᱦᱮᱡ ᱞᱮᱱᱟ, ᱛᱚ ᱵᱟᱝ ᱢᱮᱱᱚᱜᱚᱜᱼᱟ ᱡᱮ ᱱᱚᱣᱟ ᱠᱩᱠᱞᱤ ᱦᱤᱡᱩᱜᱼᱟ ᱥᱮ ᱵᱟᱝ ᱦᱤᱡᱩᱜᱼᱟ, ᱱᱟᱥᱮᱱᱟᱜ ᱯᱟᱴᱮᱫ ᱠᱟᱛᱮ ᱠᱩᱠᱞᱤ ᱦᱚᱸ ᱦᱮᱡ ᱫᱟᱲᱮᱭᱟᱜᱼᱟ, ᱦᱮᱸ ᱥᱮ᱾ ᱚᱱᱟ ᱛᱟᱭᱚᱢ ᱠᱩᱠᱞᱤ ᱡᱟᱦᱟᱸ ᱢᱮᱱᱟᱜᱼᱟ, ᱦᱮᱢᱟᱞ ᱴᱚᱴᱷᱟ ᱨᱮ ᱥᱤᱨᱡᱟᱹᱣ ᱵᱟᱹᱨᱰᱩ ᱨᱮᱱᱟᱜ ᱡᱤᱭᱚᱱ ᱯᱚᱭᱴᱷᱟ ᱠᱚ ᱠᱷᱟᱴᱚ ᱢᱟᱪᱷᱟ ᱪᱤᱛᱟᱹᱨ ᱥᱟᱶᱛᱮ ᱩᱫᱩᱜᱽ ᱢᱮ, ᱴᱷᱤᱠ ᱜᱮᱭᱟ᱾ ᱦᱮᱢᱟᱞ ᱴᱚᱴᱷᱟ ᱨᱮ ᱡᱟᱦᱟᱸ ᱞᱮᱠᱟ ᱠᱟᱛᱮ ᱵᱟᱹᱨᱰᱩ ᱛᱮᱭᱟᱨᱚᱜ ᱠᱟᱱᱟ, ᱚᱱᱟ ᱨᱮᱱᱟᱜ ᱡᱟᱦᱟᱸ ᱯᱚᱭᱴᱷᱟ ᱠᱚ ᱯᱟᱴ ᱯᱟᱴ ᱚᱞ ᱩᱫᱩᱜ ᱞᱟᱜᱟᱜᱼᱟ᱾ ᱚᱱᱟ ᱛᱟᱭᱚᱢ ᱡᱟᱦᱟᱸ ᱠᱩᱠᱞᱤ, ᱚᱱᱟ ᱫᱚ ᱵᱟᱹᱨᱰᱩ ᱦᱚᱭ ᱟᱨ ᱥᱤᱞᱜᱟᱹᱫ ᱵᱟᱹᱨᱰᱩ, ᱡᱟᱦᱟᱸ ᱵᱚᱱ ᱢᱮᱛᱟᱜ ᱠᱟᱱᱟ ᱥᱟᱭᱠᱞᱳᱱ ᱟᱨ ᱮᱱᱴᱤ ᱥᱟᱭᱠᱞᱳᱱ, ᱢᱩᱫᱽ ᱨᱮᱱᱟᱜ ᱯᱷᱟᱨᱟᱠ ᱚᱞ ᱢᱮ, ᱴᱷᱤᱠ ᱜᱮᱭᱟ᱾ ᱱᱚᱣᱟ ᱦᱚᱸ ᱟᱹᱰᱤ ᱤᱢᱯᱚᱨᱴᱮᱱᱴ ᱠᱩᱠᱞᱤ ᱠᱟᱱ ᱜᱮᱭᱟ᱾ ᱚᱱᱟ ᱛᱟᱭᱚᱢ ᱢᱮᱱᱟᱜᱼᱟ ᱜᱞᱳᱵᱟᱞ ᱳᱣᱟᱨᱢᱤᱝ ᱨᱮᱱᱟᱜ ᱚᱨᱡᱚ ᱜᱟᱞᱚᱪ ᱢᱮ, ᱴᱷᱤᱠ ᱜᱮᱭᱟ᱾ ᱜᱞᱳᱵᱟᱞ ᱳᱣᱟᱨᱢᱤᱝ ᱨᱮᱱᱟᱜ ᱚᱨᱡᱚ ᱠᱚ ᱜᱟᱞᱚᱪ ᱢᱮ᱾ ᱚᱱᱟ ᱛᱟᱭᱚᱢ ᱡᱟᱦᱟᱸ ᱢᱮᱱᱟᱜᱼᱟ ᱦᱟᱹᱞᱤ ᱠᱩᱢᱵᱟᱹ ᱜᱮᱥ ᱨᱮᱱᱟᱜ ᱚᱨᱥᱚᱝ ᱠᱚ ᱵᱤᱱᱛᱤ ᱢᱮ, ᱦᱮᱸ ᱥᱮ, ᱡᱟᱦᱟᱸ ᱵᱚᱱ ᱢᱮᱛᱟᱜ ᱠᱟᱱᱟ ᱜᱨᱤᱱ ᱦᱟᱣᱩᱥ ᱜᱮᱥ, ᱚᱱᱟ ᱨᱮᱱᱟᱜ ᱡᱟᱦᱟᱸ ᱚᱨᱥᱚᱝ, ᱚᱠᱟ ᱞᱮᱠᱟ ᱚᱨᱥᱚᱝ ᱯᱟᱲᱟᱜ ᱠᱟᱱᱟ, ᱚᱱᱟ ᱵᱤᱱᱛᱤ ᱞᱟᱜᱟᱜᱼᱟ᱾ ᱚᱱᱟ ᱛᱟᱭᱚᱢ ᱡᱟᱦᱟᱸ ᱢᱮᱱᱟᱜᱼᱟ ᱥᱟᱠᱨᱟᱛ, ᱥᱟᱠᱨᱟᱛ ᱟᱨ ᱦᱮᱢᱟᱞ ᱴᱚᱴᱷᱟ ᱵᱟᱹᱨᱰᱩ ᱨᱮᱭᱟᱜ ᱯᱷᱟᱨᱟᱠ ᱚᱞ ᱢᱮ, ᱴᱷᱤᱠ ᱜᱮᱭᱟ᱾ ᱱᱚᱣᱟ ᱦᱚᱸ ᱢᱚᱴᱟᱢᱩᱴᱤ ᱤᱢᱯᱚᱨᱴᱮᱱᱴ ᱜᱮᱭᱟ᱾ ᱱᱚᱣᱟ ᱛᱟᱭᱚᱢ ᱡᱟᱦᱟᱸ ᱵᱚᱱ ᱧᱮᱞ ᱮᱫᱟ ᱡᱮ ᱢᱤᱫᱴᱟᱝ ᱠᱩᱠᱞᱤ ᱡᱟᱣ ᱥᱮᱨᱢᱟ ᱞᱮᱠᱟ ᱠᱚ ᱮᱢᱟᱜ ᱛᱟᱦᱮᱱ ᱜᱮᱭᱟ ᱱᱚᱰᱮ ᱠᱷᱚᱡ, ᱪᱚ ᱦᱩᱭᱩᱜ ᱠᱟᱱᱟ ᱡᱤᱵᱽ ᱵᱳᱭᱪᱤᱛᱨᱚ ᱨᱮᱱᱟᱜ ᱦᱚᱴᱥᱯᱚᱴ ᱡᱟᱦᱟᱸ ᱠᱚ ᱢᱮᱛᱟᱜ ᱠᱟᱱᱟ, ᱦᱮᱸ ᱥᱮ, ᱡᱤᱵᱽ ᱵᱳᱭᱪᱤᱛᱨᱚ ᱨᱮᱱᱟᱜ ᱡᱟᱦᱟᱸ ᱦᱚᱴᱥᱯᱚᱴ ᱢᱮᱱᱛᱮ ᱪᱮᱫ ᱮᱢ ᱵᱩᱡᱷᱟᱹᱣᱟ? ᱡᱤᱵᱽ ᱵᱳᱭᱪᱤᱛᱨᱚ ᱨᱮᱱᱟᱜ ᱦᱚᱴᱥᱯᱚᱴ ᱢᱮᱱᱛᱮ ᱪᱮᱫ ᱮᱢ ᱵᱩᱡᱷᱟᱹᱣᱟ? ᱟᱨ ᱡᱤᱵᱽ ᱵᱳᱭᱪᱤᱛᱨᱚ ᱨᱮᱱᱟᱜ ᱦᱟᱹᱴᱤᱧ ᱠᱚ ᱚᱞ ᱢᱮ᱾ ᱱᱚᱣᱟ ᱦᱚᱸ ᱟᱹᱰᱤ ᱡᱳᱨ ᱠᱩᱠᱞᱤ ᱨᱮ ᱦᱤᱡᱩᱜ ᱛᱟᱦᱮᱱ ᱜᱮᱭᱟ, ᱯᱨᱟᱭ ᱥᱮᱨᱢᱟ ᱨᱮ ᱧᱮᱞ ᱦᱩᱭ ᱠᱟᱱᱟ᱾ ᱱᱚᱣᱟ ᱛᱟᱭᱚᱢ ᱡᱟᱦᱟᱸ ᱠᱩᱠᱞᱤ ᱢᱮᱱᱟᱜᱼᱟ, ᱦᱮᱸ ᱥᱮ, ᱱᱚᱣᱟ ᱛᱟᱭᱚᱢ ᱠᱩᱠᱞᱤ ᱫᱚ ᱢᱩᱪᱟᱹᱫ ᱠᱩᱠᱞᱤ ᱠᱟᱱᱟ᱾ ᱡᱤᱵᱽ ᱵᱳᱭᱪᱤᱛᱨᱚ ᱨᱮᱱᱟᱜ ᱡᱟᱦᱟᱸ ᱨᱩᱠᱷᱤᱭᱟᱹ, ᱦᱮᱸ ᱥᱮ, ᱡᱤᱵᱽ ᱵᱳᱭᱪᱤᱛᱨᱚ ᱪᱤᱠᱟᱹ ᱛᱮᱵᱚᱱ ᱨᱩᱠᱷᱤᱭᱟᱹ ᱫᱚᱦᱚᱭᱟ? ᱡᱤᱵᱽ ᱵᱳᱭᱪᱤᱛᱨᱚ ᱥᱚᱝᱨᱚᱠᱷᱚᱱ ᱚᱠᱟ ᱞᱮᱠᱟ ᱠᱟᱛᱮ ᱦᱩᱭᱩᱜᱼᱟ? ᱱᱚᱜᱼᱚ ᱱᱚᱣᱟ ᱠᱚ ᱡᱟᱦᱟᱸ ᱦᱚᱨᱟ ᱠᱚ ᱜᱟᱞᱚᱪ ᱞᱟᱜᱟᱜᱼᱟ᱾ ᱛᱚ ᱛᱮᱦᱮᱧᱟᱜ ᱡᱟᱦᱟᱸ ᱯᱟᱴ ᱛᱟᱦᱮᱸ ᱠᱟᱱ ᱛᱟᱵᱚᱱᱟ, ᱛᱮᱦᱮᱧ ᱫᱚ ᱛᱟᱦᱮᱸ ᱠᱟᱱᱟ ᱮᱠᱫᱚᱢ ᱯᱩᱭᱞᱟᱹ ᱯᱟᱴ, ᱥᱮᱴ 1 ᱨᱮᱱᱟᱜ, ᱦᱮᱸ ᱥᱮ᱾ ᱱᱚᱣᱟ ᱫᱚ ᱯᱷᱤᱡᱤᱠᱮᱞ ᱡᱤᱭᱳᱜᱨᱟᱯᱷᱤ ᱠᱷᱚᱱ ᱛᱟᱦᱮᱸ ᱠᱟᱱᱟ, ᱡᱟ ᱥᱟᱪᱟᱨᱦᱮᱫ ᱠᱷᱚᱱ, ᱦᱮᱸ ᱥᱮ᱾ ᱱᱚᱣᱟ ᱠᱩᱠᱞᱤ ᱫᱚ ᱛᱟᱦᱮᱸ ᱠᱟᱱᱟ ᱡᱟ ᱥᱟᱪᱟᱨᱦᱮᱫ ᱠᱷᱚᱱ, ᱡᱟ ᱚᱛᱱᱚᱜ ᱠᱷᱚᱱ, ᱴᱷᱤᱠ ᱜᱮᱭᱟ᱾ ᱱᱚᱛᱮ ᱠᱷᱚᱱ ᱦᱟᱸᱜ ᱚᱱᱟ ᱛᱟᱭᱚᱢ ᱦᱟᱸᱜ ᱯᱚᱨᱮ ᱠᱩᱠᱞᱤ ᱟᱹᱜᱩ ᱦᱩᱭᱩᱜᱼᱟ᱾ ᱱᱚᱣᱟ ᱛᱟᱭᱚᱢ ᱟᱹᱜᱩ ᱦᱩᱭᱩᱜᱼᱟ ᱠᱟᱹᱣᱰᱤ ᱟᱹᱨᱤ ᱯᱟᱦᱴᱟ ᱠᱷᱚᱱ, ᱠᱟᱹᱣᱰᱤ ᱟᱹᱨᱤ ᱚᱛᱱᱚᱜ ᱠᱷᱚᱱ ᱚᱠᱟ ᱞᱮᱠᱟᱱᱟᱜ ᱠᱩᱠᱞᱤ ᱦᱮᱡ ᱫᱟᱲᱮᱭᱟᱜᱼᱟ᱾ ᱛᱚ ᱱᱚᱣᱟ ᱠᱩᱠᱞᱤ ᱛᱟᱦᱮᱸ ᱠᱟᱱᱟ ᱡᱚᱛᱚ ᱥᱮᱴ 1 ᱨᱮᱱᱟᱜ ᱛᱟᱦᱮᱸ ᱠᱟᱱᱟ, ᱦᱮᱸ ᱥᱮ᱾ ᱛᱚ ᱱᱚᱣᱟ ᱛᱟᱭᱚᱢ ᱦᱟᱸᱜ ᱟᱨᱦᱚᱸ ᱠᱩᱠᱞᱤ, ᱤᱢᱯᱚᱨᱴᱮᱱᱴ ᱠᱩᱠᱞᱤ ᱱᱚᱣᱟ ᱪᱮᱱᱮᱞ ᱨᱮᱜᱮᱧ ᱵᱷᱮᱡᱟᱭᱟ᱾ ᱢᱟ ᱮᱱᱠᱷᱟᱱ ᱱᱚᱣᱟ ᱪᱮᱱᱮᱞ ᱥᱩᱨ ᱨᱮ ᱛᱟᱦᱮᱱ ᱯᱮ ᱟᱨ ᱧᱮᱞ ᱯᱮ᱾ ᱟᱨ ᱱᱚᱣᱟ ᱵᱷᱤᱰᱤᱭᱳ ᱡᱩᱫᱤ ᱱᱟᱥᱮ ᱦᱚᱸ ᱡᱩᱫᱤ ᱦᱮᱞᱯᱯᱷᱩᱞ ᱯᱮ ᱢᱚᱱᱮᱭᱮᱫᱟ, ᱮᱱᱠᱷᱟᱱ ᱢᱤᱫᱴᱮᱱ ᱵᱷᱤᱰᱤᱭᱳ ᱨᱮ ᱞᱟᱭᱤᱠ ᱟᱜ ᱯᱮ, ᱴᱷᱤᱠ ᱜᱮᱭᱟ᱾ ᱟᱨ ᱡᱩᱫᱤ ᱱᱚᱝᱠᱟᱱᱟᱜ ᱵᱷᱤᱰᱤᱭᱳ ᱟᱨᱚ ᱧᱟᱢ ᱥᱟᱱᱟ ᱯᱮᱭᱟ, ᱛᱚᱵᱮ ᱠᱷᱟᱱ ᱫᱚ ᱱᱚᱣᱟ ᱥᱟᱵᱥᱠᱨᱟᱭᱤᱵ ᱠᱟᱛᱮ ᱱᱚᱣᱟ ᱪᱮᱱᱮᱞ ᱥᱩᱨ ᱨᱮ ᱛᱟᱦᱮᱱ ᱯᱮ, ᱴᱷᱤᱠ ᱜᱮᱭᱟ᱾ ᱱᱚᱝᱠᱟ ᱵᱷᱟᱞᱤ ᱵᱷᱟᱞᱤ ᱤᱢᱯᱚᱨᱴᱮᱱᱴ ᱠᱩᱠᱞᱤ, ᱡᱟᱦᱟᱸ ᱯᱚᱨᱤᱠᱠᱷᱟ ᱨᱮ ᱥᱮ ᱵᱤᱱᱤᱰ ᱨᱮ ᱦᱤᱡᱩᱜ ᱞᱮᱠᱟᱱᱟᱜ ᱠᱩᱠᱞᱤ ᱜᱮ ᱱᱚᱣᱟ ᱪᱮᱱᱮᱞ ᱨᱮᱧ ᱟᱯᱞᱳᱰᱟ, ᱴᱷᱤᱠ ᱜᱮᱭᱟ᱾ ᱢᱟ ᱮᱱᱠᱷᱟᱱ ᱥᱟᱨᱦᱟᱣ ᱜᱮ᱾